ᱛᱚᱵᱮ ᱜᱟᱛᱮ ᱠᱚ, ᱟᱯᱮ ᱥᱟᱱᱟᱢ ᱠᱚ ᱡᱚᱦᱟᱨ ᱟᱨ ᱟᱯᱮ ᱥᱟᱱᱟᱢ ᱠᱚᱧ ᱥᱟᱹᱜᱩᱱ ᱫᱟᱨᱟᱢᱮᱫ ᱯᱮᱭᱟ ᱱᱚᱣᱟ ᱤᱧᱟᱹᱜ ᱟᱨ ᱟᱵᱚᱣᱟᱜ ᱤᱭᱩᱴᱩᱵᱽ ᱪᱮᱱᱮᱞ ᱨᱮ᱾ ᱟᱫᱚ ᱩᱢᱢᱤᱫ ᱢᱮᱱᱟᱜᱼᱟ ᱯᱟᱥᱮᱡ ᱱᱤᱭᱟᱹ ᱫᱷᱚᱢ ᱱᱟᱦᱟᱜ ᱞᱚᱠᱰᱟᱣᱩᱱ ᱠᱷᱩᱞᱟᱹᱜᱼᱟ ᱟᱨ ᱠᱷᱩᱞᱟᱹ ᱠᱟᱛᱮ ᱵᱚᱞ ᱜᱟᱛᱮ ᱠᱚ ᱦᱩᱭᱩᱜᱼᱟ᱾ ᱱᱚᱣᱟ ᱞᱚᱠᱰᱟᱣᱩᱱ ᱛᱟᱦᱮᱸ ᱫᱚ ᱢᱟᱢᱩᱞᱤ ᱛᱟᱦᱮᱸ ᱫᱚ ᱵᱟᱝ ᱠᱟᱱᱟ᱾ ᱟᱨ ᱚᱠᱟ ᱥᱮᱫ ᱦᱚᱸ ᱫᱟᱬᱟ ᱵᱟᱲᱟ ᱵᱟᱵᱚᱱ ᱪᱟᱞᱟᱣ ᱠᱟᱱᱟ ᱯᱟᱥᱮᱡ ᱚᱱᱟ ᱤᱭᱟᱹᱛᱮ, ᱟᱨ ᱵᱟᱲᱟᱭ ᱜᱮᱭᱟᱵᱚᱱ ᱠᱚᱲᱟ ᱦᱚᱲ ᱢᱟ ᱟᱹᱰᱤ ᱡᱷᱟᱹᱰᱩ ᱜᱮᱭᱟᱵᱚᱱ ᱚᱱᱟ ᱤᱭᱟᱹᱛᱮ᱾ ᱟᱫᱚ ᱜᱟᱛᱮ, ᱛᱤᱦᱤᱧ ᱫᱚ ᱚᱱᱟᱜᱤᱧ ᱞᱟᱹᱭ ᱟᱵᱚᱱᱟ, ᱵᱚᱞᱮ ᱟᱵᱚ ᱚᱠᱟ ᱫᱚᱵᱚᱱ ᱵᱚᱨ ᱟᱠᱟᱱ, ᱟᱵᱚ ᱠᱚᱲᱟ ᱠᱚ ᱥᱮ ᱠᱩᱲᱤ ᱠᱚ ᱧᱟᱯᱟᱢᱚᱜ ᱡᱟᱭᱜᱟ ᱫᱚ ᱦᱩᱭᱩᱜ ᱠᱟᱱᱟ ᱵᱚᱞ ᱜᱟᱛᱮᱜ ᱢᱮᱞᱟ ᱴᱮᱞᱟ, ᱦᱮᱸ ᱥᱮ ᱵᱟᱝ? ᱟᱫᱚ ᱛᱤᱦᱤᱧ ᱫᱚ ᱚᱱᱟᱜᱤᱧ ᱞᱟᱹᱭ ᱟᱵᱚᱱᱟ, ᱵᱚᱞᱮ ᱚᱠᱟ ᱠᱚᱨᱮ ᱯᱷᱩᱴᱵᱚᱞ ᱢᱮᱪ ᱥᱮ ᱠᱟᱲᱟ ᱨᱚᱯᱚᱜ ᱥᱮ ᱯᱚᱧᱪᱚᱨᱚᱥ ᱥᱮ ᱜᱟᱛᱮ ᱠᱚ ᱟᱨᱦᱚᱸ ᱮᱢᱟᱱ ᱞᱮᱠᱟᱱᱟᱜ ᱯᱨᱳᱜᱨᱟᱢ, ᱟᱭᱢᱟ ᱰᱷᱮᱨ ᱯᱨᱳᱜᱨᱟᱢ ᱦᱩᱭᱩᱜ ᱠᱟᱱᱟ ᱱᱚᱣᱟ ᱟᱵᱚ ᱥᱮᱫ ᱨᱮ ᱥᱮ ᱟᱞᱮ ᱥᱮᱫ ᱨᱮ ᱥᱮ ᱟᱯᱮ ᱥᱮᱫ ᱨᱮᱦᱚᱸ ᱦᱩᱭᱩᱜ ᱠᱟᱱ ᱜᱮᱭᱟ, ᱴᱷᱤᱠ ᱜᱮᱭᱟ? ᱛᱚ ᱫᱮᱞᱟ ᱵᱷᱤᱰᱤᱭᱳ ᱱᱟᱦᱟᱜ ᱵᱚᱱ ᱥᱴᱟᱨᱴ ᱠᱟᱜ ᱞᱮᱜᱮ᱾ ᱛᱚᱵᱮ ᱜᱟᱛᱮ ᱠᱚ, ᱱᱚᱰᱮ ᱵᱚᱱ ᱧᱮᱞ ᱮᱫᱟ, ᱱᱚᱜᱼᱚᱭ ᱱᱚᱰᱮ ᱢᱤᱫᱴᱮᱡ ᱦᱮᱱᱰᱵᱤᱞ ᱠᱚ ᱪᱷᱟᱯᱟᱣ ᱠᱟᱫᱟ ᱟᱨ ᱱᱚᱣᱟ ᱨᱮᱫᱚ ᱠᱚ ᱚᱞ ᱠᱟᱫᱟ, "ᱟ ᱜᱟᱭᱟ, ᱟ ᱜᱟᱭᱟ, ᱯᱚᱦᱩᱸᱪ ᱜᱟᱭᱟ, ᱫᱚ ᱫᱤᱵᱚᱥᱤᱭᱚ ᱥᱟᱱᱫᱟᱨ ᱯᱷᱩᱴᱵᱚᱞ ᱯᱨᱚᱛᱤᱭᱳᱜᱤᱛᱟ 2021, ᱟᱹᱫᱤᱵᱟᱹᱥᱤ ᱫᱤᱣᱟᱱᱟ ᱠᱞᱟᱵᱽ ᱡᱤᱛᱯᱩᱨ 2021, ᱯᱚᱧᱪᱟᱭᱮᱛ ᱵᱟᱲᱟ ᱥᱟᱨᱥᱟ, ᱯᱨᱚᱠᱷᱚᱸᱰ ᱞᱤᱴᱤᱯᱟᱲᱟ, ᱡᱤᱞᱟ ᱯᱟᱠᱩᱲ, ᱡᱷᱟᱲᱠᱷᱚᱸᱰ᱾" ᱟᱫᱚ ᱜᱟᱛᱮ ᱠᱚ, ᱱᱚᱣᱟ ᱵᱚᱞ ᱜᱟᱛᱮ ᱠᱚ ᱟᱲᱟᱜ ᱟᱠᱟᱫ, ᱱᱚᱣᱟ ᱫᱚ ᱡᱮᱞᱟ ᱫᱚ ᱦᱩᱭᱩᱜ ᱠᱟᱱᱟ ᱯᱟᱠᱩᱲ, ᱛᱷᱟᱱᱟ ᱫᱚ ᱞᱤᱴᱤᱯᱟᱲᱟ, ᱡᱷᱟᱲᱠᱷᱚᱸᱰ, ᱟᱨ ᱟᱛᱳ ᱫᱚ ᱦᱩᱭᱩᱜ ᱠᱟᱱᱟ ᱡᱤᱛᱯᱩᱨ ᱟᱛᱳ᱾ ᱟᱨ ᱱᱚᱣᱟ ᱨᱮᱭᱟᱜ ᱜᱟᱛᱮᱜ ᱛᱤᱛᱷᱤ ᱫᱚ ᱠᱟᱱᱟ 21 ᱥᱤᱛᱚᱢᱵᱚᱨ ᱟᱨ 22 ᱥᱤᱛᱚᱢᱵᱚᱨ 2021, ᱴᱷᱤᱠ ᱜᱮᱭᱟ᱾ ᱟᱨ ᱱᱚᱣᱟ ᱨᱮ ᱮᱱᱴᱨᱤ ᱯᱷᱤᱥ ᱫᱚ ᱞᱟᱜᱟᱜ ᱠᱟᱱᱟ 1110 ᱴᱟᱠᱟ᱾ ᱟᱨ ᱚᱠᱟ ᱯᱨᱟᱭᱤᱡᱽ ᱠᱟᱱᱟ, ᱚᱱᱟ ᱯᱷᱟᱥᱴ ᱯᱨᱟᱭᱤᱡᱽ ᱫᱚ ᱠᱟᱱᱟ 13,000 ᱟᱨ ᱥᱮᱠᱮᱱᱰ ᱯᱨᱟᱭᱤᱡᱽ ᱫᱚ ᱠᱟᱱᱟ 12,000᱾ ᱟᱨ ᱥᱮᱢᱤ ᱯᱷᱟᱭᱱᱮᱞ ᱨᱮ ᱚᱠᱚᱭ ᱠᱤᱱ ᱠᱤᱱ ᱦᱟᱨᱟᱜᱼᱟ, ᱩᱱᱠᱤᱱ ᱫᱚ 2500 ᱠᱟᱛᱮ ᱠᱤᱱ ᱧᱟᱢᱟ᱾ ᱟᱜᱟᱨ ᱡᱩᱫᱤ ᱟᱯᱮ ᱡᱟᱦᱟᱸᱭ ᱠᱷᱤᱞᱟᱲᱤ ᱵᱚᱭᱦᱟ ᱠᱚ ᱢᱮᱱᱟᱜ ᱯᱮ ᱠᱷᱟᱡ ᱟᱨ ᱱᱚᱣᱟ ᱨᱮ ᱟᱜᱽᱨᱤᱢ ᱡᱚᱢᱟ ᱫᱚ 1000 ᱴᱟᱠᱟ ᱠᱚ ᱦᱟᱛᱟᱣ ᱮᱫᱟ᱾ ᱟᱨ ᱱᱚᱣᱟ ᱨᱮ ᱠᱚᱱᱴᱮᱠᱴ ᱱᱚᱢᱵᱚᱨ ᱢᱮᱱᱟᱜᱼᱟ 6204000573᱾ ᱟᱫᱚ ᱱᱚᱣᱟ ᱨᱮ ᱟᱯᱮ ᱯᱷᱳᱱ ᱠᱟᱛᱮ ᱱᱚᱣᱟ ᱨᱮ ᱟᱯᱮᱭᱟᱜ ᱡᱟᱭᱜᱟ ᱯᱮ ᱦᱟᱛ ᱫᱟᱲᱮᱭᱟᱜᱼᱟ, ᱱᱚᱣᱟ ᱱᱚᱢᱵᱚᱨ ᱨᱮ ᱯᱷᱳᱱ ᱠᱟᱛᱮ᱾ ᱟᱨ ᱱᱚᱣᱟ ᱫᱚ ᱯᱟᱠᱩᱲ ᱡᱮᱞᱟ ᱨᱮ ᱢᱮᱱᱟᱜᱼᱟ, ᱟᱞᱮ ᱚᱲᱟᱜ ᱠᱷᱚᱡ ᱫᱚ ᱥᱩᱨ ᱜᱮᱭᱟ᱾ ᱟᱫᱚ ᱱᱚᱣᱟ ᱨᱮ ᱟᱯᱮ ᱡᱳᱜᱟᱡᱳᱜᱽ ᱯᱮ ᱟᱨ ᱴᱤᱢ ᱟᱯᱮ ᱯᱮ ᱦᱟᱛᱟᱣ ᱫᱟᱲᱮᱭᱟᱜᱼᱟ, ᱴᱷᱤᱠ ᱜᱮᱭᱟ᱾ ᱟᱫᱚ ᱜᱟᱛᱮ ᱠᱚ, ᱫᱮᱞᱟ ᱟᱨᱦᱚᱸ ᱥᱮᱠᱮᱱᱰ ᱟᱜ ᱱᱟᱦᱟᱜ ᱵᱚᱱ ᱧᱮᱞ ᱮᱫᱟ᱾ ᱟᱨ ᱜᱟᱛᱮ, ᱛᱚᱵᱮ ᱱᱤᱛ ᱫᱚᱧ ᱞᱟᱹᱭ ᱟᱵᱚᱱᱟ ᱠᱟᱲᱟ ᱨᱚᱯᱚᱜ ᱨᱮᱭᱟᱜ, ᱴᱷᱤᱠ ᱜᱮᱭᱟ᱾ ᱟᱨ ᱱᱚᱣᱟ ᱠᱟᱲᱟ ᱨᱚᱯᱚᱜ ᱨᱮᱭᱟᱜ ᱫᱚ ᱯᱮ ᱫᱤᱱ ᱦᱩᱭᱩᱜᱼᱟ, ᱴᱷᱤᱠ ᱜᱮᱭᱟ, 5, 6 ᱟᱨ 7 ᱥᱤᱛᱚᱢᱵᱚᱨ 2021 ᱦᱤᱞᱳᱜ ᱦᱩᱭᱩᱜᱼᱟ᱾ ᱟᱨ ᱱᱚᱣᱟ ᱨᱮ ᱚᱠᱟ ᱫᱚ ᱢᱟᱱ ᱞᱤᱭᱟ ᱚᱠᱚᱭ ᱫᱚ ᱠᱟᱰᱟ ᱠᱚ ᱟᱹᱜᱩ ᱠᱚᱣᱟ, ᱟᱫᱚ ᱩᱱᱠᱩ ᱫᱚ ᱚᱸᱰᱮ ᱫᱚ ᱮᱱᱴᱨᱤ ᱯᱷᱤᱥ ᱠᱚ ᱦᱟᱛᱟᱣᱟ, ᱟᱨ ᱚᱱᱟ ᱮᱱᱴᱨᱤ ᱯᱷᱤᱥ ᱫᱚ ᱠᱟᱱᱟ 205 ᱴᱟᱠᱟ, ᱴᱷᱤᱠ ᱜᱮᱭᱟ᱾ ᱟᱨ ᱱᱚᱣᱟ ᱠᱟᱰᱟ ᱨᱚᱯᱚᱜ ᱨᱮᱱᱟᱜ ᱯᱨᱚᱛᱷᱚᱢ ᱯᱨᱟᱭᱤᱡᱽ ᱫᱚ ᱠᱟᱱᱟ 25,000 ᱴᱟᱠᱟ, ᱟᱨ ᱫᱚᱥᱟᱨ ᱯᱨᱟᱭᱤᱡᱽ ᱫᱚ ᱠᱟᱱᱟ 20,000 ᱴᱟᱠᱟ, ᱟᱨ ᱛᱮᱥᱟᱨ ᱫᱚ ᱠᱟᱱᱟ 2000, ᱟᱨ ᱪੌᱛᱷᱟ ᱫᱚ ᱠᱟᱱᱟ 2000, ᱴᱷᱤᱠ ᱜᱮᱭᱟ᱾ ᱟᱨ ᱱᱚᱣᱟ ᱫᱚ ᱚᱠᱟ ᱫᱚ ᱠᱟᱰᱟ ᱨᱚᱯᱚᱜ ᱠᱚ ᱦᱩᱭ ᱦᱚᱪᱚᱭ, ᱚᱱᱟ ᱟᱹᱛᱩ ᱧᱩᱛᱩᱢ ᱫᱚ ᱦᱩᱭᱩᱜ ᱠᱟᱱᱟ ᱵᱚᱱᱡᱤᱨᱞᱤ, ᱟᱨ ᱛᱷᱟᱱᱟ ᱫᱚ ᱞᱤᱴᱤᱯᱟᱲᱟ ᱯᱟᱲᱟᱜ ᱠᱟᱱᱟ, ᱡᱮᱞᱟ ᱫᱚ ᱯᱟᱹᱠᱩᱲ ᱨᱮᱜᱮ ᱱᱚᱣᱟ ᱦᱚᱸ᱾ ᱟᱨ ᱱᱚᱰᱮ ᱠᱚ ᱚᱞ ᱟᱠᱟᱫᱟ ᱱᱳᱴ, ᱟᱹᱞᱩ ᱡᱚᱢ ᱠᱟᱰᱟ ᱫᱚ ᱵᱟᱞᱮ ᱮᱞᱟᱣᱮᱭᱟ, ᱴᱷᱤᱠ ᱜᱮᱭᱟ᱾ ᱟᱫᱚ ᱜᱟᱛᱮ ᱠᱚ, ᱯᱟᱥᱮᱡ ᱟᱫᱚᱢ ᱠᱚᱫᱚ ᱵᱟᱯᱮ ᱵᱟᱲᱟᱭᱟ, ᱟᱹᱞᱩ ᱡᱚᱢ ᱠᱟᱰᱟ ᱫᱚ ᱩᱱᱤ ᱠᱟᱰᱟ ᱠᱟᱱᱟᱭ ᱚᱠᱚᱭ ᱫᱚ ᱟᱹᱰᱤ ᱞᱟᱹᱴᱩ ᱠᱟᱰᱟ ᱵᱟᱭᱟᱨ ᱠᱟᱱᱟᱭ, ᱴᱷᱤᱠ ᱜᱮᱭᱟ᱾ ᱟᱨ ᱩᱱᱤ ᱠᱟᱰᱟ ᱵᱟᱭᱟᱨ ᱫᱚ ᱡᱟᱦᱟᱸ ᱨᱮᱜᱮ ᱠᱚ ᱤᱫᱤᱭᱮ ᱠᱟᱰᱟ ᱨᱚᱯᱚᱜ, ᱩᱱᱤ ᱫᱚᱭ ᱮᱞᱟᱜ ᱜᱮᱭᱟ᱾ ᱟᱫᱚ ᱚᱱᱟ ᱤᱭᱟᱹᱛᱮ ᱱᱚᱰᱮ ᱫᱚᱠᱚ ᱚᱞ ᱟᱠᱟᱫᱟ ᱟᱹᱞᱩ ᱡᱚᱢ ᱠᱟᱰᱟ ᱫᱚ ᱵᱚᱞᱮ ᱵᱟᱠᱚ ᱦᱟᱛᱟᱣᱮᱭᱟ, ᱴᱷᱤᱠ ᱜᱮᱭᱟ᱾ ᱟᱨ ᱱᱚᱣᱟ ᱨᱮ ᱚᱫᱷᱭᱚᱠᱥ ᱫᱚ ᱢᱮᱱᱟᱭᱟ ᱦᱚᱯᱱᱟ ᱦᱟᱸᱥᱫᱟ, ᱟᱨ ᱩᱱᱤᱭᱟᱜ ᱢᱳᱵᱟᱭᱤᱞ ᱱᱚᱢᱵᱚᱨ ᱟᱜᱟᱨ ᱡᱟᱦᱟᱸᱭ ᱯᱮ ᱯᱷᱳᱱ ᱯᱮ ᱢᱮᱱᱮᱫ ᱠᱷᱟᱱ, ᱩᱱᱤᱭᱟᱜ ᱢᱳᱵᱟᱭᱤᱞ ᱱᱚᱢᱵᱚᱨ ᱯᱮ ᱯᱷᱳᱱ ᱫᱟᱲᱮᱭᱟᱜᱼᱟ᱾ ᱟᱨ ᱨᱟᱢᱥᱤᱞ ᱥᱚᱨᱮᱱ, ᱟᱨ ᱩᱯᱟᱫᱷᱭᱟᱭ ᱫᱚ ᱢᱮᱱᱟᱭᱟ ᱥᱚᱱᱛᱳᱥ ᱴᱩᱰᱩ ᱟᱨ ᱥᱚᱢᱤᱨ ᱴᱩᱰᱩ, ᱟᱨ ᱥᱚᱪᱤᱵᱽ ᱫᱚ ᱢᱮᱱᱟᱭᱟ ᱢᱳᱦᱚᱱ ᱠᱤᱥᱠᱩ, ᱴᱷᱤᱠ ᱜᱮᱭᱟ᱾ ᱟᱫᱚ ᱜᱟᱛᱮ ᱠᱚ, ᱟᱜᱟᱨ ᱟᱯᱮ ᱦᱚᱸ ᱠᱟᱰᱟ ᱯᱮ ᱵᱟᱭᱟᱨᱮᱫ ᱠᱚ ᱠᱷᱟᱡ ᱥᱮ ᱢᱮᱱᱟᱜ ᱠᱚ ᱠᱷᱟᱡ, ᱛᱚᱵᱮ ᱱᱚᱣᱟ ᱱᱚᱢᱵᱚᱨ ᱨᱮ ᱯᱷᱳᱱ ᱠᱟᱛᱮ ᱟᱯᱮ ᱯᱮ ᱡᱳᱜᱟᱡᱳᱜᱽ ᱫᱟᱲᱮᱭᱟᱜᱼᱟ ᱟᱨ ᱯᱮ ᱟᱹᱜᱩ ᱫᱟᱲᱮᱭᱟᱠᱚᱣᱟ, ᱴᱷᱤᱠ ᱜᱮᱭᱟ᱾ ᱟᱨ ᱫᱮᱞᱟ ᱛᱚᱵᱮ ᱟᱨᱦᱚᱸ ᱛᱮᱥᱟᱨᱟᱜ ᱵᱚᱱ ᱧᱮᱞ ᱠᱟᱜ ᱞᱮᱜᱮ᱾ ᱟᱨ ᱛᱚᱵᱮ ᱜᱟᱛᱮ ᱠᱚ, ᱱᱚᱣᱟ ᱫᱚ ᱦᱮᱡ ᱮᱱᱟ ᱟᱹᱫᱤᱵᱟᱹᱥᱤ ᱭᱩᱣᱟ ᱥᱯᱳᱨᱴᱤᱝ ᱠᱞᱟᱵᱽ ᱜᱷᱟᱜᱚᱨᱡᱟᱱᱤ ᱠᱟᱰᱟ ᱞᱟᱲᱟᱭ, ᱴᱷᱤᱠ ᱜᱮᱭᱟ᱾ ᱟᱨ ᱱᱚᱣᱟ ᱠᱟᱰᱟ ᱨᱚᱯᱚᱜ ᱨᱮᱭᱟᱜ ᱛᱟᱹᱨᱤᱠᱷ ᱫᱚ ᱠᱟᱱᱟ 25 ᱥᱤᱛᱚᱢᱵᱚᱨ 2021᱾ ᱟᱨ ᱱᱚᱣᱟ ᱨᱮᱭᱟᱜ ᱛᱷᱟᱱᱟ ᱫᱚ ᱦᱩᱭᱩᱜ ᱠᱟᱱᱟ ᱦᱤᱨᱚᱱᱯᱩᱨ, ᱟᱨ ᱡᱮᱞᱟ ᱫᱚ ᱯᱟᱹᱠᱩᱲ ᱟᱨ ᱡᱷᱟᱲᱠᱷᱚᱸᱰ, ᱴᱷᱤᱠ ᱜᱮᱭᱟ᱾ ᱟᱨ ᱱᱚᱣᱟ ᱠᱟᱰᱟ ᱨᱚᱯᱚᱜ ᱨᱮ ᱯᱨᱚᱛᱷᱚᱢ ᱯᱨᱟᱭᱤᱡᱽ ᱫᱚ ᱠᱟᱱᱟ 60,000, ᱴᱷᱤᱠ ᱜᱮᱭᱟ᱾ ᱟᱫᱚ ᱜᱟᱛᱮ ᱠᱚ, 60,000 ᱫᱚ ᱟᱹᱰᱤ ᱰᱷᱮᱨ ᱯᱚᱭᱥᱟ ᱠᱟᱱᱟ᱾ ᱟᱫᱚ ᱚᱱᱟ ᱤᱭᱟᱹᱛᱮ ᱟᱜᱟᱨ ᱟᱯᱮ ᱨᱮᱱ ᱦᱚᱸ ᱠᱟᱰᱟ ᱵᱟᱭᱟᱨ ᱢᱮᱱᱟᱜ ᱠᱚ ᱠᱷᱟᱡ ᱥᱮ ᱟᱯᱮ ᱨᱮᱱ ᱟᱜᱟᱞ ᱵᱟᱜᱟᱞ ᱨᱮᱱ ᱠᱟᱰᱟ ᱵᱟᱭᱟᱨ ᱢᱮᱱᱟᱜ ᱠᱚ ᱠᱷᱟᱡ, ᱛᱚᱵᱮ ᱩᱱᱠᱩ ᱟᱯᱮ ᱱᱚᱣᱟ ᱵᱷᱤᱰᱤᱭᱳ ᱥᱮᱭᱟᱨ ᱟᱠᱚ ᱯᱮ, ᱡᱮᱢᱚᱱ ᱩᱱᱠᱩ ᱦᱚᱸ ᱱᱚᱣᱟ ᱠᱟᱰᱟ ᱞᱟᱹᱲᱦᱟᱹᱭ ᱨᱮ ᱩᱱᱠᱩ ᱦᱚᱸᱠᱚ ᱟᱹᱜᱩ ᱫᱟᱲᱮᱭᱟᱠᱚ ᱟᱨ ᱱᱚᱣᱟ ᱯᱨᱟᱭᱤᱡᱽ ᱠᱚ ᱩᱴᱷᱟᱹᱣ ᱫᱟᱲᱮᱭᱟᱜᱼᱟ, ᱴᱷᱤᱠ ᱜᱮᱭᱟ᱾ ᱛᱚᱵᱮ ᱯᱨᱚᱛᱷᱚᱢ ᱯᱨᱟᱭᱤᱡᱽ ᱫᱚ ᱢᱮᱱᱟᱜᱼᱟ 60,000 ᱟᱨ ᱫᱚᱥᱟᱨ ᱯᱨᱟᱭᱤᱡᱽ ᱫᱚ ᱢᱮᱱᱟᱜᱼᱟ ᱱᱟᱦᱟᱜ 50,000, ᱴᱷᱤᱠ ᱜᱮᱭᱟ᱾ ᱟᱨ ᱚᱠᱚᱭ ᱫᱚ ᱥᱮᱢᱤ ᱯᱷᱟᱭᱱᱮᱞ ᱨᱮᱠᱤᱱ ᱦᱟᱨᱟᱜᱼᱟ, ᱩᱱᱠᱤᱱ ᱫᱚ 10,000 ᱟᱨ 7,000 ᱠᱟᱛᱮ ᱠᱤᱱ ᱧᱟᱢᱟ, ᱴᱷᱤᱠ ᱜᱮᱭᱟ᱾ ᱟᱨ ᱱᱚᱰᱮ ᱠᱚ ᱚᱞ ᱟᱠᱟᱫᱟ, ᱚᱠᱚᱭ ᱠᱤᱱ ᱠᱟᱰᱟ ᱩᱫᱽᱜᱷᱟᱴᱚᱱ ᱨᱚᱯᱚᱜ ᱠᱤᱱ ᱨᱚᱯᱚᱜ ᱠᱤᱱᱟᱹ ᱠᱟᱰᱟ ᱢᱟᱹᱞᱤᱠ ᱫᱚ ᱜᱟᱹᱧᱡᱤ, ᱯᱟᱹᱧᱪᱤ, ᱫᱟᱛᱨᱚᱢ, ᱴᱷᱮᱸᱜᱟ ᱟᱨ ᱪᱷᱩᱯᱤ ᱠᱤᱱ ᱧᱟᱢᱟ᱾ ᱟᱫᱚ ᱜᱟᱛᱮ ᱠᱚ, ᱱᱚᱣᱟ ᱫᱚ ᱱᱚᱝᱠᱟ ᱞᱮᱠᱟ ᱠᱟᱱᱟ, ᱢᱟᱱᱞᱤᱭᱟ ᱡᱚᱛᱚ ᱠᱷᱚᱡ ᱞᱟᱦᱟᱨᱮ ᱠᱟᱲᱟ ᱚᱠᱚᱭ ᱠᱤᱱ ᱠᱤᱱ ᱨᱚᱯᱚᱜ ᱠᱚᱣᱟ, ᱴᱷᱤᱠ ᱜᱮᱭᱟ, ᱢᱟᱱᱞᱤᱭᱟ ᱵᱟᱨᱭᱟ ᱠᱟᱲᱟ ᱠᱚ ᱨᱚᱯᱚᱜ ᱠᱤᱱᱟ ᱡᱚᱛᱚ ᱠᱷᱚᱡ ᱞᱟᱦᱟᱨᱮ, ᱛᱚᱵᱮ ᱩᱱᱠᱤᱱ ᱨᱮᱱ ᱢᱟᱹᱞᱤᱠ ᱫᱚ ᱫᱟᱛᱨᱚᱢ ᱠᱚᱠᱚ ᱮᱢᱟᱣᱟᱠᱤᱱᱟ, ᱫᱷᱩᱛᱤ ᱠᱚ ᱟᱨ ᱪᱷᱩᱯᱤ ᱠᱚ ᱩᱱᱠᱤᱱ ᱫᱚᱠᱤᱱ ᱧᱟᱢᱟ, ᱴᱷᱤᱠ ᱜᱮᱭᱟ᱾ ᱟᱨ ᱱᱚᱣᱟ ᱨᱮᱭᱟᱜ ᱮᱱᱴᱨᱤ ᱫᱚ ᱡᱟᱹᱨᱤ ᱜᱮᱭᱟ, ᱟᱯᱮ ᱯᱮ ᱥᱚᱢᱯᱚᱨᱠ ᱫᱟᱲᱮᱭᱟᱜᱼᱟ ᱱᱚᱣᱟ ᱜᱷᱟᱜᱚᱨᱡᱟᱱᱤ ᱨᱮᱱ᱾ ᱟᱫᱚ ᱜᱟᱛᱮ ᱠᱚ, ᱟᱯᱮ ᱱᱚᱣᱟ ᱪᱮᱱᱮᱞ ᱨᱮᱯᱮ ᱱᱟᱣᱟ ᱜᱮ ᱠᱷᱟᱡ ᱱᱟᱦᱟᱜ ᱱᱚᱣᱟ ᱪᱮᱱᱮᱞ ᱯᱮ ᱥᱟᱵᱥᱠᱨᱟᱭᱤᱵ ᱛᱟᱵᱚᱱᱟ, ᱟᱨ ᱱᱚᱣᱟ ᱵᱷᱤᱰᱤᱭᱳ ᱱᱟᱦᱟᱜ ᱯᱮ ᱠᱩᱥᱤᱭᱟᱜ ᱠᱷᱟᱡ ᱞᱟᱭᱤᱠ ᱛᱟᱵᱚᱱ ᱯᱮ, ᱟᱨ ᱟᱯᱮ ᱨᱮ ᱢᱚᱱᱮ ᱵᱷᱤᱛᱨᱤ ᱠᱷᱚᱱ ᱡᱟᱦᱟᱱᱟᱜ ᱠᱚᱢᱮᱱᱴ ᱨᱮᱭᱟᱜ ᱢᱮᱱᱟᱜ ᱠᱷᱟᱱ ᱚᱱᱟ ᱞᱟᱛᱟᱨ ᱨᱮ ᱠᱚᱢᱮᱱᱴ ᱥᱮᱠᱥᱚᱱ ᱨᱮ ᱠᱚᱢᱮᱱᱴ ᱠᱟᱛᱮ ᱤᱧ ᱵᱟᱰᱟᱭ᱾